ᱛᱮ ᱛᱟᱨᱟᱥ ᱥᱟᱨᱟ ᱯᱟᱸᱡᱟ᱾ ᱡᱚᱦᱟᱨ ᱜᱮ ᱥᱟᱱᱟᱢ ᱵᱚᱭᱦᱟ ᱢᱤᱥᱤ ᱠᱚ, ᱟᱢ ᱴᱷᱮᱱ ᱵᱷᱤᱰᱤᱭᱳ ᱡᱚᱛᱚ ᱦᱚᱲ ᱜᱮ ᱥᱟᱹᱜᱩᱱ ᱫᱟᱨᱟᱢ ᱯᱮ᱾ ᱟᱨ ᱛᱮᱦᱮᱧ ᱫᱚ ᱵᱤᱱᱤᱰ ᱮᱢᱚᱜ ᱨᱮᱱᱟᱜ ᱢᱩᱪᱟᱹᱫ ᱫᱤᱱ ᱠᱟᱱᱟ᱾ ᱟᱨ ᱱᱤᱛᱚᱜ ᱩᱰᱩᱠ ᱦᱩᱭ ᱠᱟᱱᱟ ᱚᱲᱟᱜ ᱠᱷᱚᱱ ᱫᱚ ᱵᱤᱱᱤᱰ ᱮᱢᱚᱜ ᱞᱟᱹᱜᱤᱫ᱾ ᱟᱨ ᱱᱤᱛᱚᱜ 6 ᱴᱟᱲᱟᱝ ᱦᱩᱭ ᱠᱟᱱᱟ᱾ ᱟᱨ ᱟᱫᱷᱟ ᱜᱷᱚᱱᱴᱟ ᱯᱚᱨᱮ ᱵᱤᱱᱤᱰ ᱮᱦᱚᱵᱚᱜᱼᱟ ᱱᱟᱜ᱾ ᱟᱨ ᱱᱤᱛᱚᱜ ᱤᱧ ᱚᱪᱚᱜ ᱠᱟᱹᱱᱟᱹᱧ ᱱᱟᱜ, ᱡᱟᱠᱤ ᱤᱧᱟᱹᱜ ᱜᱮᱴᱟᱯ ᱯᱮ ᱧᱮᱞ ᱫᱟᱲᱮᱭᱟᱹᱧ ᱠᱟᱱ ᱜᱮᱭᱟ, ᱱᱚᱜᱼᱚ ᱱᱚᱝᱠᱟᱱᱟᱜ, ᱱᱚᱝᱠᱟ ᱯᱮ ᱧᱮᱞ ᱫᱟᱲᱮᱭᱟᱹᱧ ᱠᱟᱱ ᱜᱮᱭᱟ ᱤᱧᱟᱹᱜ ᱜᱮᱴᱟᱯ ᱨᱮ᱾ ᱟᱨ ᱛᱮᱦᱮᱧ ᱦᱚᱸ ᱱᱤᱛᱚᱜ ᱡᱚᱢ ᱵᱟᱲᱟ ᱠᱟᱛᱮᱫ, ᱛᱮᱦᱮᱧ ᱫᱚ ᱱᱟᱥᱮ ᱩᱛᱟᱹᱨ, ᱛᱮᱦᱮᱧ ᱫᱚ ᱢᱩᱪᱟᱹᱫ ᱫᱤᱱ ᱠᱟᱱ ᱫᱚ ᱱᱟᱥᱮᱱᱟᱜ ᱠᱟᱹᱴᱤᱡ ᱩᱥᱟᱹᱨᱟ ᱫᱷᱟᱨᱟ ᱚᱲᱟᱜ ᱠᱷᱚᱱ ᱩᱰᱩᱠ ᱦᱩᱭᱱᱟ᱾ ᱟᱨ ᱱᱤᱛᱚᱜ ᱵᱤᱱᱤᱰ ᱮᱢᱛᱮ ᱞᱟᱦᱟ ᱦᱩᱭᱩᱜ ᱠᱟᱱᱟ, ᱢᱟᱱᱮ ᱩᱴᱷᱟᱹᱣ ᱦᱩᱭᱩᱜ ᱠᱟᱱᱟ᱾ ᱛᱟᱦᱚᱞᱮ ᱛᱮᱦᱮᱧ ᱢᱩᱪᱟᱹᱫ ᱫᱤᱱ ᱪᱮᱫ ᱠᱚ ᱦᱩᱭᱩᱜᱼᱟ, ᱚᱱᱟ ᱦᱚᱸ ᱵᱟᱹᱧ ᱵᱟᱲᱟᱭ ᱠᱟᱱᱟ᱾ ᱠᱤᱱᱛᱩ ᱢᱩᱪᱟᱹᱫ ᱫᱤᱱ ᱨᱮ ᱢᱟᱲᱟᱝ ᱠᱷᱚᱱ ᱦᱩᱭ ᱠᱟᱱᱟ ᱱᱟᱥᱮᱱᱟᱜ ᱚᱞ ᱪᱤᱠᱤ ᱫᱤᱭᱮ ᱨᱮ ᱠᱤᱪᱷᱩ ᱵᱟᱨ ᱜᱷᱚᱱᱴᱟ ᱜᱟᱱ ᱠᱚ ᱞᱟᱹᱭ ᱧᱚᱜ ᱠᱟᱱᱟ᱾ ᱟᱨ ᱪᱚ ᱚᱱᱟᱜᱮ ᱛᱮᱦᱮᱧ ᱤᱭᱟᱹ ᱞᱟᱹᱭ ᱧᱚᱜ ᱠᱟᱱᱟ, ᱪᱮᱫ ᱠᱚ ᱞᱟᱹᱭᱮᱜᱼᱟ, ᱪᱮᱫ ᱠᱚ ᱛᱮᱦᱮᱧ ᱢᱩᱪᱟᱹᱫ ᱫᱤᱱ ᱨᱮ ᱪᱮᱫ ᱠᱚ ᱦᱩᱭᱩᱜᱼᱟ, ᱪᱮᱫ ᱵᱟᱝ, ᱚᱱᱟ ᱠᱚ ᱡᱚᱛᱚ ᱦᱚᱲ ᱜᱮ ᱧᱮᱞ ᱥᱚᱫᱚᱨᱟ ᱵᱚ᱾ ᱛᱚ ᱵᱷᱤᱰᱤᱭᱳ ᱡᱚᱛᱚ ᱦᱚᱲ ᱢᱩᱪᱟᱹᱫ ᱨᱮ ᱧᱮᱞ ᱛᱟᱵᱚ ᱯᱮ, ᱛᱚᱵᱮ ᱥᱮ ᱡᱚᱛᱚ ᱵᱚ ᱵᱟᱲᱟᱭ ᱫᱟᱲᱮᱭᱟᱜᱼᱟ᱾ ᱛᱟᱦᱚᱞᱮ ᱪᱚᱞᱚ ᱱᱤᱛᱚᱜ ᱢᱟᱲᱟᱝ ᱥᱮᱫ ᱵᱚ ᱞᱟᱦᱟ ᱞᱮᱱ ᱜᱮ᱾ ᱡᱚᱦᱟᱨ ᱜᱮ᱾ ᱟᱨ ᱛᱮᱦᱮᱧᱟᱜ ᱜᱮᱴᱟᱯ ᱨᱮ ᱱᱚᱝᱠᱟ ᱯᱮ ᱧᱮᱞ ᱫᱟᱲᱮᱭᱟᱜ ᱠᱟᱱᱟ, ᱛᱮᱦᱮᱧ ᱢᱩᱪᱟᱹᱫ ᱫᱤᱱ ᱠᱟᱱᱟ, ᱚᱞ ᱪᱤᱠᱤ ᱵᱤᱱᱤᱰ ᱮᱢ ᱨᱮᱱᱟᱜ ᱢᱩᱪᱟᱹᱫ ᱫᱤᱱ᱾ ᱟᱨ ᱱᱤᱛᱚᱜ ᱤᱧ ᱵᱤᱱᱤᱰ ᱮᱢ ᱦᱤᱡᱩᱜ ᱠᱟᱱᱟ᱾ ᱟᱨ ᱜᱟᱹᱰᱤ ᱠᱚᱦᱚᱸ ᱦᱤᱡᱩᱜ ᱠᱟᱱ ᱜᱮᱭᱟ᱾ ᱟᱨ ᱪᱤᱠᱟᱹ ᱢᱤᱫ ᱥᱟᱭᱤᱰ ᱨᱮ ᱢᱤᱱᱟᱹᱧᱟ᱾ ᱟᱨ ᱤᱧᱟᱹᱜ ᱜᱮᱴᱟᱯ ᱯᱮ ᱧᱮᱞ ᱫᱟᱲᱮᱭᱟᱜ ᱠᱟᱱᱟ, ᱚᱱᱠᱟᱱᱟᱜ ᱢᱮᱱᱟᱜᱼᱟ᱾ ᱟᱨ ᱤᱧᱟᱹᱜ ᱜᱮᱴᱟᱯ ᱱᱚᱜᱼᱚ ᱱᱚᱝᱠᱟᱱᱟᱜ, ᱡᱟᱠᱤᱧ ᱫᱮᱠᱷᱟᱣ ᱟᱯᱮ ᱠᱟᱱ ᱛᱟᱵᱚᱣᱟ, ᱱᱚᱝᱠᱟ᱾ ᱱᱚᱝᱠᱟᱱᱟᱜ, ᱱᱚᱝᱠᱟ ᱠᱟᱛᱮ ᱱᱟᱜ, ᱱᱚᱝᱠᱟ ᱜᱮᱴᱟᱯ ᱠᱟᱛᱮ ᱱᱟᱜ ᱚᱞᱪᱤᱠᱤ ᱵᱤᱱᱤᱰ ᱮᱢ ᱩᱴᱷᱟᱹᱣ ᱠᱟᱱᱟ ᱱᱚᱜᱼᱚᱭ᱾ ᱛᱚ ᱱᱚᱝᱠᱟ ᱤᱧ ᱯᱮ ᱧᱮᱞ ᱠᱟᱱᱟ, ᱱᱚᱝᱠᱟᱱᱟᱜ, ᱱᱚᱝᱠᱟ ᱥᱟᱡᱟᱣ ᱠᱟᱛᱮ ᱩᱴᱷᱟᱹᱣ ᱠᱟᱱᱟ ᱵᱤᱱᱤᱰ ᱮᱢ ᱱᱟᱜ᱾ ᱟᱨ ᱛᱮᱦᱮᱧ ᱢᱩᱪᱟᱹᱫ ᱫᱤᱱ ᱠᱟᱱᱟ, ᱟᱹᱰᱤ ᱢᱚᱡᱽ ᱜᱮ ᱵᱩᱡᱷᱟᱹᱜ ᱠᱟᱱᱟ᱾ ᱟᱨ ᱥᱤᱧ ᱪᱟᱸᱫᱳ ᱦᱚᱸ ᱨᱟᱠᱟᱵ ᱟᱠᱟᱱᱟᱭ᱾ ᱟᱨ ᱥᱤᱛᱩᱝ ᱧᱚᱜ ᱠᱟᱱᱟ ᱱᱟᱥᱮ ᱱᱟᱥᱮ᱾ ᱟᱨ ᱤᱧᱟᱹᱜ ᱜᱮᱴᱟᱯ ᱱᱚᱝᱠᱟ ᱯᱮ ᱧᱮᱞ ᱮᱫᱟ ᱯᱮ, ᱱᱚᱝᱠᱟ ᱠᱟᱛᱮ ᱩᱴᱷᱟᱹᱣ ᱦᱩᱭᱩᱜ ᱠᱟᱱᱟ᱾ ᱟᱨ ᱪᱚᱞᱚ ᱛᱟᱦᱚᱞᱮ ᱵᱤᱱᱤᱰ ᱮᱢ ᱵᱚᱞ ᱠᱷᱮᱞ ᱞᱮᱱ ᱜᱮ, ᱮᱠᱡᱟᱢ ᱥᱮᱱᱴᱟᱨ ᱩᱴᱷᱟᱹᱜ ᱟᱵᱚ, ᱮᱠᱡᱟᱢ ᱥᱮᱱᱴᱟᱨ ᱥᱮᱫ᱾ ᱡᱚᱦᱟᱨ᱾ ᱟᱨ ᱛᱮᱦᱮᱧ ᱫᱚ ᱢᱩᱪᱟᱹᱫ ᱫᱤᱱ ᱨᱮᱱᱟᱜ ᱵᱤᱱᱤᱰ ᱮᱢᱚᱜ ᱨᱮ ᱚᱸᱰᱮ ᱥᱮᱴᱮᱨ ᱦᱩᱭ ᱠᱟᱱᱟ, ᱡᱟᱦᱟᱸ ᱠᱤ ᱱᱟᱜ ᱮᱠᱡᱟᱢ ᱥᱮᱱᱴᱟᱨ, ᱡᱟᱦᱟᱸ ᱠᱤ ᱱᱟᱜ ᱚᱸᱰᱮ ᱱᱟᱥᱮ ᱱᱟᱥᱮ ᱧᱮᱞᱚᱜ ᱠᱟᱱᱟ ᱮᱡᱵᱮᱥᱴᱟᱨ ᱚᱲᱟᱜ, ᱟᱨ ᱱᱚᱝᱠᱟ ᱛᱮ ᱩᱴᱷᱟᱹᱣ ᱦᱩᱭᱩᱜᱼᱟ ᱱᱟᱜ᱾ ᱟᱨ ᱱᱤᱛᱚᱜ ᱤᱧ ᱢᱤᱱᱟᱹᱧᱟ, ᱟᱨ ᱵᱤᱱᱤᱰ ᱦᱚᱸ ᱮᱛᱚᱦᱚᱵ ᱦᱩᱭ ᱠᱟᱱᱟ, ᱢᱟᱱᱮ ᱟᱨᱟᱢᱵᱷᱚ ᱟᱠᱟᱱᱟ᱾ ᱟᱨ ᱤᱧ ᱱᱚᱱᱛᱮ ᱨᱮ ᱢᱤᱱᱟᱹᱧᱟ᱾ ᱟᱨ ᱪᱚᱞᱚ ᱛᱟᱦᱚᱞᱮ ᱚᱱᱟ ᱵᱤᱱᱤᱰ ᱥᱮᱫ ᱵᱚ ᱴᱷᱮᱱ ᱞᱮᱱ ᱜᱮ, ᱪᱮᱫ ᱞᱮᱠᱟ ᱠᱚ ᱮᱢᱮᱫᱼᱟ ᱠᱚ᱾ ᱟᱨ ᱟᱵᱚ ᱢᱟ ᱢᱩᱪᱟᱹᱫ ᱫᱤᱱ ᱨᱮ ᱪᱮᱫ ᱞᱮᱠᱟ ᱠᱩᱠᱞᱤ ᱠᱚ ᱦᱤᱡᱩᱜ ᱠᱟᱱᱟ᱾ ᱟᱨ ᱵᱟᱵᱚ ᱵᱤᱞᱚᱢ ᱠᱟᱛᱮ ᱟᱵᱚ ᱦᱚᱸ ᱵᱤᱱᱤᱰ ᱵᱚ ᱮᱢᱟ᱾ ᱱᱤᱛᱚᱜ ᱠᱚ ᱦᱮᱡ ᱪᱟᱵᱟ ᱟᱠᱟᱱᱟ ᱠᱚ ᱟᱨ ᱤᱧ ᱩᱴᱷᱟᱹᱣ ᱞᱮᱱ ᱜᱤᱧ᱾ ᱛᱟᱦᱚᱞᱮ ᱪᱚᱞᱚ ᱢᱟᱲᱟᱝ ᱥᱮᱫ ᱵᱚ ᱞᱟᱦᱟᱜᱼᱟ ᱵᱤᱱᱤᱰ ᱮᱢᱚᱜ ᱥᱮᱫ ᱜᱮ᱾ ᱚᱱᱛᱮ ᱨᱮᱠᱚ ᱮᱢᱮᱫ ᱠᱚ ᱵᱤᱱᱤᱰ ᱠᱟᱱᱟ᱾ ᱛᱮᱦᱮᱧᱟᱜ ᱵᱤᱱᱤᱰ ᱱᱚᱝᱠᱟ ᱮᱛᱚᱦᱚᱵ ᱦᱩᱭ ᱠᱟᱱᱟ ᱟᱨ ᱡᱚᱛᱚ ᱠᱚ ᱠᱚᱥᱪᱮᱱ ᱠᱚ ᱮᱢᱟ ᱠᱟᱜ ᱠᱚᱣᱟ᱾ ᱟᱨ ᱚᱱᱛᱮ ᱨᱮ ᱢᱟᱪᱮᱛᱟᱹᱱᱤ ᱠᱚ ᱢᱮᱱᱟᱜ ᱠᱚᱣᱟ᱾ ᱦᱟᱯᱮ ᱧᱮᱞ ᱵᱟᱲᱟ ᱠᱚ᱾ ᱱᱚᱝᱠᱟ ᱮᱢ ᱪᱟᱹᱞᱩ ᱟᱠᱟᱱᱟ, ᱮᱛᱚᱦᱚᱵ ᱟᱠᱟᱱᱟ᱾ ᱟᱨ ᱛᱮᱦᱮᱧᱟᱜ ᱵᱤᱱᱤᱰ ᱫᱚ ᱱᱚᱰᱮ ᱜᱮ ᱱᱟᱜ ᱮᱛᱚᱦᱚᱵ ᱦᱩᱭ ᱠᱟᱱᱟ᱾ ᱡᱟᱦᱟᱸ ᱠᱤ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱛᱮᱦᱮᱧᱟᱜ ᱢᱮᱱᱟᱜᱼᱟ ᱯᱚᱞᱤᱴᱤᱠᱟᱞ ᱥᱟᱭᱮᱱᱥ ᱤᱱ ᱥᱟᱱᱛᱟᱲᱤ ᱨᱮ, ᱱᱚᱣᱟ ᱚᱞ ᱦᱩᱭ ᱠᱟᱱᱟ᱾ ᱟᱨ ᱱᱚᱝᱠᱟ ᱠᱚ ᱫᱩᱲᱩᱵ ᱵᱟᱲᱟ ᱟᱠᱟᱱᱟ ᱡᱚᱛᱚ ᱜᱤᱫᱽᱨᱟᱹ ᱜᱮ᱾ ᱫᱩᱲᱩᱵ ᱠᱟᱱᱟ ᱠᱚ᱾ ᱟᱨ ᱛᱮᱦᱮᱧᱟᱜ ᱮᱠᱡᱟᱢ ᱦᱚᱸ ᱢᱩᱪᱟᱹᱫ ᱨᱮᱱᱟᱜ ᱮᱠᱡᱟᱢ ᱟᱵᱚ ᱪᱚᱞᱚ ᱚᱞ ᱞᱟᱹᱜᱤᱫ ᱮᱠᱡᱟᱢ ᱵᱚ ᱮᱢ ᱞᱟᱹᱜᱤᱫ᱾ ᱛᱮᱦᱮᱧ ᱡᱟᱦᱟᱸ ᱞᱮᱠᱟ ᱢᱮᱱᱟᱜᱼᱟ, ᱵᱟᱵᱚᱱ ᱵᱤᱞᱚᱢ ᱠᱟᱛᱮ ᱟᱵᱚ ᱵᱚᱱ ᱚᱞᱟ᱾ ᱠᱚᱥᱪᱮᱱ ᱠᱚ ᱧᱮᱞ ᱠᱟᱜ ᱜᱮᱭᱟ᱾ ᱪᱚᱞᱚ ᱛᱟᱦᱚᱞᱮ ᱟᱵᱚ ᱵᱚᱱ ᱚᱞ ᱞᱟᱹᱜᱤᱫ ᱯᱷᱟᱥᱴ ᱥᱤᱴᱤᱝ ᱨᱮᱱᱟᱜ ᱠᱚᱥᱪᱮᱱ᱾ ᱟᱨ ᱤᱧ ᱫᱚ ᱦᱮᱡ ᱟᱠᱟᱱᱟ ᱪᱮᱫ ᱞᱮᱠᱟ᱾ ᱪᱚᱞᱚ ᱛᱟᱦᱚᱞᱮ ᱵᱟᱵᱚ ᱵᱤᱞᱚᱢ ᱠᱟᱛᱮ ᱮᱢ ᱞᱟᱹᱜᱤᱫ᱾ ᱮᱱᱟᱝ ᱨᱮ ᱯᱳᱭᱞᱳ ᱥᱤᱴᱤᱝ ᱪᱟᱵᱟ ᱠᱟᱛᱮ ᱱᱤᱛᱚᱜ ᱫᱚ ᱫᱚᱥᱟᱨ ᱥᱤᱴᱤᱝ ᱮᱛᱚᱦᱚᱵᱚᱜ ᱠᱟᱱᱟ, ᱮᱛᱚᱦᱚᱵ ᱟᱠᱟᱱᱟ ᱱᱤᱛᱚᱜ ᱫᱚ᱾ ᱟᱨ ᱥᱮᱠᱮᱱᱰ ᱥᱤᱴᱤᱝ ᱞᱟᱹᱜᱤᱫ ᱦᱚᱸ ᱮᱢ ᱵᱟᱲᱟ ᱟᱠᱟᱫ ᱞᱮᱭᱟ ᱠᱚ, ᱡᱟᱦᱟᱸ ᱠᱚᱥᱪᱮᱱ ᱠᱷᱚᱱᱟᱜ ᱠᱚᱥᱪᱮᱱ ᱯᱮᱯᱟᱨ ᱠᱚ᱾ ᱟᱨ ᱱᱤᱛᱚᱜ ᱥᱮᱠᱮᱱᱰ ᱥᱤᱴᱤᱝ ᱞᱟᱹᱜᱤᱫ ᱚᱞ ᱦᱩᱭᱩᱜᱼᱟ᱾ ᱪᱚᱞᱚ ᱛᱟᱦᱚᱞᱮ ᱱᱤᱛᱚᱜ ᱦᱚᱸ ᱚᱱᱮ ᱚᱱᱠᱟ ᱚᱞ ᱦᱩᱭᱩᱜᱼᱟ ᱥᱮᱠᱮᱱᱰ ᱥᱤᱴᱤᱝ᱾ ᱱᱤᱛᱚᱜ ᱫᱚ ᱢᱮᱱᱟᱜᱼᱟ ᱮᱢᱟᱭᱤᱞ ᱨᱮᱱᱟᱜ ᱯᱮᱯᱟᱨ 2᱾ ᱟᱨ ᱱᱤᱛᱚᱜ ᱠᱟᱹᱦᱱᱤ ᱤᱫᱤ ᱠᱟᱛᱮ ᱜᱮ ᱢᱮᱱᱟᱜᱼᱟ ᱯᱮᱯᱟᱨ, ᱡᱚᱛᱚ ᱠᱟᱹᱦᱱᱤ 20 ᱢᱟᱨᱠ ᱠᱟᱛᱮ᱾ ᱚᱱᱟ ᱜᱮ ᱪᱚᱞᱚ ᱚᱞ ᱦᱩᱭᱩᱜᱼᱟ᱾ ᱟᱨ ᱱᱚᱝᱠᱟ ᱯᱮ ᱧᱮᱞ ᱠᱟᱱᱟ ᱵᱤᱱᱤᱰ ᱨᱮᱱᱟᱜ, ᱡᱟᱦᱟᱸ ᱥᱮᱠᱮᱱᱰ ᱥᱤᱴᱤᱝ ᱨᱮᱱᱟᱜ ᱵᱤᱱᱤᱰ ᱨᱮᱱᱟᱜ ᱱᱚᱝᱠᱟ ᱮᱢ ᱵᱟᱲᱟᱭ ᱦᱩᱭᱩᱜ ᱠᱟᱱᱟ, ᱱᱚᱝᱠᱟ ᱠᱚ ᱮᱢ ᱵᱟᱲᱟᱭᱮᱫᱼᱟ ᱠᱚ᱾ ᱠᱚ ᱮᱢ ᱵᱟᱲᱟᱭᱮᱫᱼᱟ᱾ ᱟᱨ ᱡᱟᱦᱟᱸ ᱯᱮ ᱚᱱᱟ ᱯᱮ ᱧᱮᱞᱮᱫᱼᱟ, ᱚᱱᱠᱟ ᱢᱟ ᱢᱮᱱᱟᱜ ᱜᱮᱭᱟ᱾ ᱟᱨ ᱛᱮᱦᱮᱧ ᱦᱚᱸ ᱥᱮᱠᱮᱱᱰ ᱵᱤᱱᱤᱰ ᱮᱢᱚᱜ ᱦᱚᱸ ᱢᱩᱪᱟᱹᱫ ᱟᱠᱟᱱᱟ᱾ ᱱᱚᱰᱮ ᱜᱮ ᱚᱠᱛᱚ ᱫᱚ ᱯᱟᱨᱚᱢ ᱟᱠᱟᱱᱟ, ᱢᱟᱱᱮ ᱤᱧᱟᱹᱜ ᱫᱚ ᱱᱚᱰᱮ ᱜᱮ ᱢᱩᱪᱟᱹᱫ ᱟᱠᱟᱱᱟ, ᱚᱞ ᱪᱟᱵᱟ ᱟᱠᱟᱱᱟ᱾ ᱟᱨ ᱚᱱᱠᱟ ᱯᱮ ᱧᱮᱞᱮᱜᱼᱟ, ᱚᱱᱠᱟ ᱯᱮ ᱧᱮᱞᱮᱜᱼᱟ᱾ ᱴᱳᱴᱟᱞ ᱢᱟᱨᱠ ᱫᱚ ᱦᱩᱭᱩᱜ ᱠᱟᱱᱟ ᱱᱟ, ᱴᱳᱴᱟᱞ ᱢᱟᱨᱠ ᱫᱚ ᱱᱚᱝᱠᱟ ᱯᱮ ᱧᱮᱞᱮᱜᱼᱟ, ᱱᱚᱝᱠᱟ ᱚᱞ ᱵᱟᱲᱟ ᱦᱩᱭ ᱠᱟᱱᱟ᱾ ᱟᱨ ᱛᱮᱦᱮᱧ ᱫᱚ ᱱᱚᱰᱮ ᱜᱮᱧ ᱚᱞ ᱪᱟᱵᱟ ᱟᱠᱟᱫᱼᱟ᱾ ᱟᱨ ᱛᱮᱦᱮᱧ ᱫᱚ ᱢᱩᱪᱟᱹᱫ ᱟᱹᱰᱤ ᱩᱠᱩᱞ ᱫᱷᱟᱨᱟᱧ ᱵᱩᱡᱷᱟᱹᱣ ᱠᱮᱫᱼᱟ, ᱡᱟᱦᱟᱸ ᱢᱟᱲᱟᱝ ᱚᱞ ᱦᱩᱭ ᱠᱟᱱᱟ ᱢᱮᱱᱛᱮ᱾ ᱟᱨ ᱟᱹᱰᱤ ᱨᱟᱹᱥᱠᱟᱹᱧ ᱵᱩᱡᱷᱟᱹᱣ ᱠᱮᱫᱼᱟ ᱚᱞ ᱪᱤᱠᱤ᱾ ᱟᱹᱰᱤ ᱠᱚᱥᱴᱚ ᱫᱚ ᱚᱞ ᱦᱩᱭ ᱠᱟᱱᱟ, ᱟᱹᱰᱤ ᱥᱯᱤᱰ ᱛᱮ ᱚᱞ ᱦᱩᱭ ᱠᱟᱱᱟ᱾ ᱛᱚ ᱪᱚᱞᱚ, ᱱᱤᱭᱟᱹ ᱵᱤᱱᱤᱰ ᱮᱢ ᱪᱟᱵᱟ ᱯᱚᱨᱮ ᱟᱨ ᱪᱮᱫ ᱠᱚ ᱦᱤᱡᱩᱜ ᱠᱟᱱᱟ, ᱪᱮᱫ ᱵᱟᱝ, ᱪᱮᱫ ᱠᱚ ᱞᱟᱹᱭᱮᱫᱼᱟ ᱠᱚ, ᱚᱱᱟ ᱧᱮᱞ ᱦᱩᱭᱩᱜᱼᱟ᱾ ᱛᱚ ᱱᱤᱛᱚᱜ ᱫᱚ ᱢᱟᱲᱟᱝ ᱥᱮᱫ ᱪᱟᱞᱟᱜ ᱠᱟᱱᱟ᱾ ᱠᱟᱹᱴᱤᱡ ᱞᱟᱥᱴ ᱴᱟᱭᱤᱢ ᱯᱷᱳᱴᱳ ᱞᱟᱹᱜᱤᱫ ᱛᱮ ᱱᱤᱛᱚᱜ ᱫᱚ ᱡᱚᱛᱚ ᱠᱚ ᱫᱩᱲᱩᱵ ᱪᱟᱵᱟ ᱟᱠᱟᱱᱟ ᱠᱚ᱾ ᱡᱟᱦᱟᱸ ᱜᱮ ᱟᱯᱮ ᱧᱮᱞ ᱫᱟᱠᱚ, ᱱᱚᱰᱮ ᱫᱩᱲᱩᱵ ᱠᱟᱱᱟ ᱠᱚ ᱱᱤᱛᱚᱜ ᱡᱚᱛᱚ ᱠᱚ ᱯᱷᱳᱴᱳ ᱞᱟᱹᱜᱤᱫ ᱛᱮ᱾ ᱚᱱᱠᱟ ᱧᱮᱞᱚᱜ ᱠᱟᱱᱟ, ᱯᱷᱳᱴᱳ ᱦᱩᱭᱩᱜ ᱠᱟᱱᱟ᱾ ᱯᱷᱳᱴᱳ ᱠᱚ ᱨᱟᱠᱟᱵ ᱦᱩᱭᱱᱟ, ᱱᱤᱛᱚᱜ ᱡᱚᱛᱚ ᱨᱟᱠᱟᱵ ᱦᱩᱭᱱᱟ ᱠᱚ᱾ ᱡᱟᱦᱟᱸᱭ ᱠᱚ ᱱᱚᱝᱠᱟ ᱯᱮ ᱧᱮᱞᱮᱫ ᱠᱚᱣᱟ᱾ ᱫᱩᱲᱩᱵ ᱢᱮᱱᱟᱭ ᱠᱷᱟᱱ ᱫᱚ ᱡᱚᱛᱚ ᱯᱷᱳᱴᱳ ᱦᱩᱭ ᱠᱟᱱᱟᱞᱮ᱾ ᱟᱫᱚ ᱱᱤᱛᱚᱜ ᱫᱚ ᱯᱷᱳᱴᱳ ᱩᱴᱷᱟᱹᱣ ᱪᱟᱵᱟ ᱟᱠᱟᱱᱟ ᱱᱟ᱾ ᱱᱤᱛᱚᱜ ᱡᱚᱛᱚ ᱩᱴᱷᱟᱹᱣ ᱞᱟᱹᱜᱤᱫ ᱞᱮ᱾ ᱟᱨ ᱡᱚᱛᱚ ᱠᱚ ᱵᱮᱨᱮᱫ ᱯᱟᱨᱪᱟᱭᱮᱱᱟ ᱠᱚ᱾ ᱟᱨ ᱞᱟᱥᱴ ᱢᱳᱢᱮᱱᱴ ᱠᱟᱹᱴᱤᱡ ᱯᱷᱳᱴᱳ ᱩᱴᱷᱟᱹᱣ ᱦᱩᱭᱱᱟ᱾ ᱟᱨ ᱱᱩᱠᱩ ᱢᱟᱪᱮᱛᱟᱹᱱᱤ ᱠᱚ ᱪᱮᱫ ᱪᱚᱝ ᱠᱚ ᱡᱚᱢ ᱠᱚ ᱵᱮᱵᱚᱥᱛᱷᱟ ᱟᱠᱟᱫ ᱞᱟᱥᱴ ᱢᱳᱢᱮᱱᱴ ᱨᱮ ᱠᱟᱹᱴᱤᱡ ᱜᱤᱫᱽᱨᱟᱹ ᱠᱚ ᱞᱟᱹᱜᱤᱫ ᱮᱢᱟ ᱠᱚᱣᱟ ᱠᱚ᱾ ᱟᱨ ᱱᱚᱭ ᱱᱚᱭ ᱛᱟᱨᱟ ᱱᱚᱛᱮ ᱛᱟᱨᱟ ᱥᱟᱹᱞ ᱥᱟᱨᱟ ᱯᱟᱸᱡᱟ᱾ ᱱᱟᱭ ᱛᱟᱨᱟ ᱱᱟᱛᱮ ᱛᱟᱨᱟ ᱢᱟᱯᱟᱧᱡᱤ ᱠᱚ ᱯᱟᱸᱡᱟ᱾ ᱱᱟᱭ ᱛᱟᱨᱟ ᱱᱟᱛᱮ ᱛᱟᱨᱟ ᱢᱟᱯᱟᱧᱡᱤ ᱠᱚ ᱯᱟᱸᱡᱟ᱾ ᱛᱚᱠᱟ ᱵᱤᱛᱮ ᱵᱚᱞᱚᱭᱮᱱᱟ ᱥᱟᱹᱞ ᱥᱟᱨᱟ ᱯᱟᱸᱡᱟ᱾ ᱛᱚᱠᱟ ᱵᱤᱛᱮ ᱵᱚᱞᱚᱭᱮᱱᱟ ᱥᱟᱹᱞ ᱥᱟᱨᱟ ᱯᱟᱸᱡᱟ᱾ ᱛᱚᱠᱟ ᱵᱤᱛᱮ ᱵᱚᱞᱚᱭᱮᱱᱟ ᱢᱟᱯᱟᱧᱡᱤ ᱠᱚ ᱯᱟᱸᱡᱟ᱾ ᱛᱚᱠᱟ ᱵᱤᱛᱮ ᱵᱚᱞᱚᱭᱮᱱᱟ ᱢᱟᱯᱟᱧᱡᱤ ᱠᱚ ᱯᱟᱸᱡᱟ᱾ ᱫᱩᱲᱩᱵ ᱠᱟᱱᱟ ᱠᱚ ᱢᱟᱪᱮᱛᱟᱹᱱᱤ, ᱵᱟᱨᱭᱟ ᱜᱟᱱ ᱥᱮᱨᱮᱧ ᱵᱟᱲᱟ ᱠᱮᱜᱼᱟ, ᱟᱹᱰᱤ ᱢᱚᱡᱽ ᱜᱮ ᱵᱩᱡᱷᱟᱹᱣ ᱮᱱᱟ᱾ ᱛᱚ ᱡᱚᱛᱚ ᱠᱚ ᱟᱸᱡᱚᱢ ᱛᱟᱦᱮᱸᱫ ᱠᱚ ᱪᱩᱯᱪᱟᱯ᱾ ᱵᱮᱥ ᱜᱮ ᱢᱮᱱᱟᱜ ᱠᱚ᱾ ᱟᱨ ᱩᱱᱠᱩ ᱯᱮ ᱧᱮᱞᱮᱫ ᱠᱚᱣᱟ ᱯᱮ᱾ ᱟᱨ ᱱᱤᱛᱚᱜ ᱡᱚᱛᱚ ᱠᱚ ᱵᱮᱨᱮᱫ ᱪᱟᱵᱟ ᱟᱠᱟᱱᱟ ᱠᱚ᱾ ᱱᱤᱛᱚᱜ ᱛᱮᱦᱮᱧᱟᱜ ᱱᱚᱰᱮ ᱢᱩᱪᱟᱹᱫ ᱟᱠᱟᱱᱟ᱾ ᱟᱨ ᱡᱚᱛᱚ ᱠᱚ ᱱᱤᱛᱚᱜ ᱩᱴᱷᱟᱹ ᱮᱱᱟ ᱠᱚ ᱡᱮ ᱡᱟᱦᱟᱨ ᱚᱲᱟᱜ ᱨᱮᱱᱟᱜ᱾ ᱟᱨ ᱢᱟᱪᱮᱛᱟᱹᱱᱤ ᱡᱚᱡᱚᱢ ᱠᱚ ᱡᱚᱢ ᱠᱚ ᱵᱮᱵᱚᱥᱛᱷᱟ, ᱡᱚᱛᱚ ᱠᱚ ᱛᱤᱸᱜᱩ ᱠᱟᱱᱟ ᱠᱚ ᱚᱲᱟᱜ ᱩᱴᱷᱟᱹ ᱞᱟᱹᱜᱤᱫ᱾ ᱟᱨ ᱱᱚᱰᱮ ᱡᱟᱦᱟᱸ ᱠᱤ ᱟᱥᱲᱟ ᱥᱮᱫ ᱠᱷᱚᱱ ᱠᱚ ᱢᱤᱫᱴᱟᱝ ᱟᱹᱰᱤ ᱪᱚᱨᱚᱠ ᱵᱮᱵᱚᱥᱛᱷᱟ ᱟᱠᱟᱫ ᱵᱚᱱᱟ ᱴᱤᱯᱷᱤᱱ ᱞᱟᱹᱜᱤᱫ᱾ ᱟᱨ ᱩᱛᱩ ᱥᱟᱶᱛᱮ ᱢᱟ ᱪᱮᱫ ᱠᱚᱱᱟᱜ ᱠᱚ ᱡᱩᱛ ᱠᱟᱱᱟ ᱵᱟᱝ ᱵᱟᱲᱟᱭ ᱠᱟᱱᱟ᱾ ᱟᱨ ᱱᱚᱰᱮᱱᱟᱜ ᱴᱤᱯᱷᱤᱱ ᱮᱢ ᱪᱟᱹᱞᱩ ᱟᱠᱟᱱᱟ, ᱡᱟᱦᱟᱸ ᱠᱤ ᱢᱟᱪᱮᱛᱟᱹᱱᱤ ᱮᱢᱚᱜ ᱠᱟᱱᱟᱭ ᱱᱟᱜ, ᱜᱤᱫᱽᱨᱟᱹ ᱠᱚ ᱮᱢᱟ ᱠᱚ ᱠᱟᱱᱟ ᱠᱚ᱾ ᱟᱨ ᱯᱮ ᱧᱮᱞᱮᱫ ᱮᱢᱟ ᱠᱚ ᱠᱟᱱᱟ ᱠᱚ ᱯᱷᱩᱲᱩᱜ ᱨᱮ᱾ ᱟᱨ ᱱᱚᱰᱮ ᱜᱮ ᱡᱚᱢᱟᱠᱚ, ᱟᱨ ᱥᱟᱶ ᱠᱚ ᱤᱫᱤᱭᱟ ᱱᱚᱰᱮ ᱠᱷᱚᱱ ᱫᱚ᱾ ᱟᱨ ᱞᱟᱭᱤᱱ ᱛᱮᱠᱚ ᱦᱤᱡᱩᱜ ᱟᱠᱚ, ᱟᱨ ᱦᱟᱱᱛᱮ ᱨᱮᱠᱚ ᱯᱷᱳᱴᱳᱜ ᱠᱟᱱᱟ ᱠᱚ ᱱᱟᱜ, ᱦᱟᱱᱛᱮ ᱨᱮᱫᱚ ᱡᱟᱦᱟᱸ ᱠᱚ ᱧᱮᱞ ᱫᱟᱲᱮᱭᱟᱜ ᱠᱟᱱᱟ ᱯᱮ᱾ ᱟᱨ ᱱᱚᱰᱮ ᱡᱚᱛᱚ ᱠᱚ ᱟᱛᱟᱝ ᱮᱫᱟ ᱠᱚ ᱱᱟᱜ᱾ ᱤᱫᱤ ᱪᱟᱵᱟ ᱠᱮᱫᱼᱟ ᱠᱚ ᱠᱤᱪᱷᱩ ᱫᱚ, ᱟᱨ ᱱᱚᱝᱠᱟ ᱢᱮᱱᱟᱜ ᱠᱚᱣᱟ ᱱᱟᱜ᱾ ᱟᱨ ᱦᱟᱱᱛᱮ ᱩᱴᱷᱟᱹᱜ ᱠᱟᱱᱟ ᱠᱚ ᱱᱟᱜ ᱠᱚ, ᱡᱟᱦᱟᱸ ᱯᱮ ᱧᱮᱞ ᱫᱟᱲᱮᱭᱟᱠᱚ ᱠᱟᱱ ᱜᱮᱭᱟ ᱠᱚ᱾ ᱟᱨ ᱟᱛᱟᱝ ᱵᱟᱲᱟᱭᱮᱫᱼᱟ ᱠᱚ, ᱟᱨ ᱯᱮ ᱧᱮᱞ ᱵᱟᱲᱟᱭᱮᱫ ᱠᱚᱣᱟ ᱱᱟᱜ᱾ ᱢᱮᱱᱟᱜ ᱠᱚᱣᱟ ᱵᱤᱴᱤ ᱠᱚ ᱢᱮᱱᱟᱜ ᱠᱚᱣᱟ, ᱩᱴᱷᱟᱹᱜ ᱠᱟᱱᱟ ᱠᱚ᱾ ᱟᱨ ᱩᱱᱠᱩ ᱢᱟᱲᱟᱝ ᱛᱮᱠᱚ ᱩᱴᱷᱟᱹᱜ ᱠᱟᱱᱟ ᱠᱚ᱾ ᱡᱟᱦᱟᱸ ᱠᱚ ᱧᱮᱞ ᱫᱟᱲᱮᱭᱟᱜ ᱠᱟᱱᱟ, ᱦᱟᱱᱛᱮ ᱩᱴᱷᱟᱹᱜ ᱠᱟᱱᱟ ᱠᱚ᱾ ᱟᱨ ᱤᱧ ᱩᱴᱷᱟᱹᱜ ᱠᱟᱱᱟ ᱱᱤᱛᱚᱜ, ᱵᱤᱱᱤᱰ ᱮᱢ ᱪᱟᱵᱟ ᱠᱟᱛᱮ ᱱᱟᱜ᱾ ᱡᱟᱦᱟᱸ ᱠᱤ ᱢᱟᱲᱟᱝ ᱥᱮᱫ ᱯᱮ ᱧᱮᱞ ᱫᱟᱲᱮᱭᱟᱠᱚ ᱠᱟᱱ ᱜᱮᱭᱟ ᱠᱚ᱾ ᱱᱤᱛᱚᱜ ᱩᱱᱠᱩ ᱫᱚᱠᱚ ᱩᱴᱷᱟᱹᱜ ᱠᱟᱱᱟ ᱠᱚ᱾ ᱟᱨ ᱠᱤᱪᱷᱩ ᱫᱚ ᱚᱸᱰᱮ ᱢᱮᱱᱟᱜ ᱠᱚᱣᱟ ᱱᱟᱜ᱾ ᱟᱨ ᱱᱤᱛᱚᱜ ᱫᱚ ᱢᱟᱲᱟᱝ ᱥᱮᱫ ᱞᱟᱦᱟᱜ ᱠᱟᱱᱟ᱾ ᱱᱚᱰᱮ ᱢᱮᱱᱟᱜ ᱠᱚᱣᱟ᱾ ᱟᱨ ᱱᱤᱛᱚᱜ ᱤᱧ ᱫᱚ ᱚᱲᱟᱜ ᱤᱧ ᱩᱴᱷᱟᱹᱜ ᱠᱟᱱᱟ᱾ ᱟᱨ ᱛᱮᱦᱮᱧᱟᱜ ᱵᱤᱱᱤᱰ ᱫᱚ ᱱᱚᱰᱮ ᱢᱩᱪᱟᱹᱫ ᱟᱠᱟᱱᱟ ᱟᱨ ᱡᱚᱛᱚ ᱠᱚ ᱥᱮᱱ ᱟᱠᱚ᱾ ᱟᱨ ᱫᱩᱠ ᱦᱚᱸ ᱵᱩᱡᱷᱟᱹᱜ ᱠᱟᱱᱟ ᱛᱮᱦᱮᱧᱟᱜ ᱵᱤᱱᱤᱰ ᱱᱚᱰᱮ ᱜᱮ ᱪᱟᱵᱟ ᱟᱠᱟᱱ ᱛᱮ᱾ ᱟᱨ ᱠᱩᱠᱞᱤ ᱫᱚ ᱡᱟᱦᱟᱸ ᱥᱚᱝᱵᱤᱫᱷᱟᱱ ᱫᱷᱟᱨᱟ ᱤᱫᱤ ᱠᱟᱛᱮ ᱛᱟᱦᱮᱸ, ᱠᱟᱹᱦᱱᱤ ᱠᱚ ᱦᱮᱡ ᱞᱮᱱᱟ ᱛᱮᱦᱮᱧ ᱫᱚ᱾ ᱟᱨ ᱡᱚᱛᱚ ᱛᱮᱦᱮᱧ ᱫᱚ ᱯᱷᱳᱴᱳ ᱠᱟᱛᱮ ᱟᱨ ᱱᱟᱥᱛᱟ ᱠᱚ ᱮᱢ ᱠᱟᱛᱮ ᱛᱮᱦᱮᱧ ᱫᱚ ᱚᱲᱟᱜ ᱛᱮ ᱢᱩᱪᱟᱹᱫ ᱠᱟᱱᱟ, ᱚᱲᱟᱜ ᱛᱮ ᱩᱴᱷᱟᱹᱜ ᱠᱟᱱᱟᱞᱮ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱟᱵᱥᱠᱨᱟᱭᱤᱵ ᱫᱟᱲᱮᱭᱟᱜ ᱯᱮ᱾ ᱢᱟ ᱛᱚᱵᱮ ᱱᱚᱰᱮ ᱜᱮ᱾